ᱯᱩᱭᱞᱩ ᱨᱮ ᱥᱟᱱᱟᱢ ᱠᱚ ᱡᱚᱦᱟᱨ, ᱱᱚᱣᱟ ᱵᱷᱤᱰᱤᱭᱳ ᱨᱮ ᱥᱟᱱᱟᱢ ᱠᱚ ᱥᱟᱹᱜᱩᱱ ᱫᱟᱨᱟᱢ᱾ ᱟᱹᱰᱤ ᱫᱩᱠ ᱥᱟᱞᱟᱜ ᱛᱮ ᱱᱚᱣᱟ ᱵᱷᱤᱰᱤᱭᱳᱧ ᱵᱮᱱᱟᱣᱮᱫᱼᱟ᱾ ᱡᱚᱠᱷᱚᱱ ᱟᱥᱟᱢ ᱨᱮᱱᱟᱜ ᱜᱷᱚᱴᱚᱱᱟᱧ ᱟᱸᱡᱚᱢ ᱠᱮᱜᱼᱟ, ᱟᱹᱰᱤ ᱫᱩᱠ ᱤᱧ ᱵᱩᱡᱷᱟᱹᱣ ᱠᱮᱜᱼᱟ᱾ ᱟᱨ ᱡᱟᱦᱟᱸᱭ ᱦᱚᱸᱭ ᱟᱸᱡᱚᱢ ᱞᱮᱠᱷᱟᱱ ᱟᱹᱰᱤ ᱫᱩᱠᱮ ᱵᱩᱡᱷᱟᱹᱣᱟ᱾ ᱱᱤᱛᱚᱜ ᱟᱥᱟᱢ ᱨᱮᱱ ᱥᱟᱱᱛᱟᱲ ᱵᱚᱭᱦᱟ ᱢᱤᱥᱤ ᱠᱚ ᱞᱟᱜᱟ ᱦᱚᱪᱚᱜ ᱠᱟᱱᱟ ᱠᱚ, ᱜᱳ ᱵᱮᱠ, ᱜᱳ ᱵᱮᱠ ᱠᱚ ᱢᱮᱛᱟ ᱠᱚ ᱠᱟᱱᱟ᱾ ᱟᱨ ᱢᱤᱫᱴᱟᱝ ᱠᱚᱢᱤᱭᱩᱱᱤᱴᱤ, ᱢᱟᱱᱮ ᱵᱚᱨᱚ ᱠᱚᱢᱤᱭᱩᱱᱤᱴᱤ ᱟᱨ ᱢᱤᱫᱴᱟᱝ ᱦᱟᱸᱜ ᱢᱮᱱᱟᱭ ᱠᱟᱫᱮᱭᱟ᱾ ᱟᱵᱚ ᱥᱟᱱᱛᱟᱲ ᱟᱨ ᱩᱱᱠᱩ ᱵᱚᱨᱚ ᱠᱚᱢᱤᱭᱩᱱᱤᱴᱤ ᱵᱷᱤᱛᱤᱨ ᱨᱮ ᱦᱟᱸᱜ ᱛᱟᱯᱟᱢ ᱪᱟᱹᱞᱩ ᱟᱠᱟᱱᱟ, ᱟᱹᱰᱤ ᱡᱳᱨᱥᱳᱨ ᱛᱟᱯᱟᱢ᱾ ᱞᱟᱹᱭ ᱜᱟᱱᱚᱜᱚᱜᱼᱟ, ᱢᱤᱫᱴᱟᱝ ᱦᱩᱰᱤᱧ ᱧᱚᱜ ᱠᱟᱨᱚᱱ ᱠᱷᱚᱱ, ᱦᱩᱰᱤᱧ ᱧᱚᱜ ᱠᱟᱨᱚᱱ ᱜᱮ ᱦᱟᱸᱜ ᱵᱚᱱ ᱞᱟᱹᱭᱟ, ᱡᱚᱠᱷᱚᱱ ᱛᱤᱱ ᱚᱠᱛᱚ ᱵᱟᱨᱭᱟ ᱠᱚᱢᱤᱭᱩᱱᱤᱴᱤ ᱟᱨ ᱵᱟᱝ ᱵᱟᱨ ᱦᱚᱲ ᱵᱷᱤᱛᱤᱨ ᱨᱮ ᱛᱟᱯᱟᱢ ᱞᱟᱹᱲᱦᱟᱹᱭ ᱵᱟᱝ ᱮᱛᱚᱦᱚᱵ ᱠᱚᱜᱼᱟ, ᱩᱱ ᱡᱚᱠᱷᱚᱱ ᱫᱚ ᱚᱱᱟ ᱫᱚ ᱦᱩᱰᱤᱧ ᱜᱮ ᱦᱟᱸᱜ ᱵᱚᱱ ᱢᱮᱱᱟ᱾ ᱛᱟᱯᱟᱢ ᱮᱛᱚᱦᱚᱵ ᱮᱱ ᱯᱚᱨᱮ ᱠᱟᱹᱴᱤᱡ ᱛᱟᱞᱟᱝ ᱞᱟᱹᱴᱩ ᱵᱚᱱ ᱢᱮᱛᱟᱜᱼᱟ᱾ ᱡᱚᱠᱷᱚᱱ ᱚᱱᱟ ᱟᱹᱰᱤ ᱢᱟᱨᱟᱝᱚᱜᱼᱟ ᱚᱱᱟ ᱞᱟᱹᱲᱦᱟᱹᱭ, ᱛᱚᱵᱮ ᱫᱚ ᱟᱹᱰᱤ ᱢᱟᱨᱟᱝ ᱜᱷᱚᱴᱚᱱᱟ ᱵᱚᱱ ᱢᱮᱛᱟᱜᱼᱟ᱾ ᱛᱚ ᱚᱱᱠᱟᱜᱮ ᱟᱹᱰᱤ ᱢᱟᱨᱟᱝ ᱜᱷᱚᱴᱚᱱᱟ ᱱᱤᱛᱚᱜ ᱫᱚ ᱜᱷᱚᱴᱟᱣ ᱟᱠᱟᱱᱟ, ᱢᱮᱱᱠᱷᱟᱱ ᱮᱛᱚᱦᱚᱵ ᱫᱚ ᱦᱩᱰᱤᱧ ᱧᱚᱜ ᱜᱷᱚᱴᱚᱱᱟ ᱠᱷᱚᱱ ᱜᱮ ᱦᱩᱭ ᱞᱮᱱᱟ᱾ ᱛᱚ ᱡᱟᱦᱟᱸ ᱯᱷᱮᱥᱵᱩᱠ ᱠᱚᱨᱮ ᱵᱷᱟᱭᱨᱟᱞ ᱵᱷᱤᱰᱤᱭᱳ ᱠᱚ ᱦᱟᱸᱜ ᱤᱧ ᱧᱮᱞ ᱵᱟᱲᱟᱭᱮᱫᱼᱟ, ᱡᱟᱦᱟᱸ ᱠᱚ ᱦᱟᱸᱜ ᱱᱤᱛᱚᱜ ᱵᱷᱟᱭᱨᱟᱞᱚᱜ ᱠᱟᱱᱟ, ᱚᱱᱟ ᱠᱚᱨᱮ ᱠᱷᱚᱱ ᱜᱮ ᱦᱟᱸᱜ ᱡᱟᱦᱟᱸᱧ ᱵᱟᱰᱟᱭ ᱧᱟᱢ ᱠᱟᱜᱼᱟ ᱪᱮᱫ ᱜᱷᱚᱴᱚᱱᱟ ᱜᱷᱚᱴᱟᱣ ᱞᱮᱱᱟ, ᱥᱟᱹᱨᱤ ᱜᱷᱚᱴᱚᱱᱟ ᱡᱟᱦᱟᱸ ᱦᱟᱸᱜ ᱤᱧᱤᱧ ᱵᱟᱰᱟᱭ ᱧᱟᱢ ᱠᱟᱜᱼᱟ, ᱚᱱᱟ ᱫᱚ ᱯᱟᱞᱮ ᱦᱟᱸᱜ ᱱᱚᱝᱠᱟ ᱛᱟᱦᱮᱸ ᱠᱟᱱᱟ᱾ ᱢᱟᱱᱮ ᱱᱮᱛᱟᱨ ᱢᱟ ᱦᱟᱸᱜ, ᱪᱮᱫ ᱤᱧ ᱞᱟᱹᱭᱟ, ᱠᱩᱢᱵᱽᱲᱩ ᱟᱹᱰᱤ ᱡᱳᱨ ᱠᱚ ᱫᱟᱬᱟᱱ ᱠᱟᱱᱟ᱾ ᱠᱩᱢᱵᱽᱲᱩ ᱡᱚᱠᱷᱚᱱ ᱟᱹᱰᱤ ᱡᱳᱨ ᱠᱚ ᱫᱟᱬᱟᱱ ᱠᱟᱱᱟ, ᱚᱱᱠᱟᱜᱮ ᱢᱤᱫ ᱟᱹᱛᱩ ᱨᱮ ᱦᱟᱸᱜ ᱚᱱᱠᱟᱜᱮ ᱢᱤᱫᱴᱟᱝ ᱥᱠᱚᱨᱯᱤᱭᱳ ᱜᱟᱹᱰᱤ ᱛᱮ ᱠᱤᱪᱷᱩᱜᱟᱱ ᱠᱩᱢᱵᱽᱲᱩ, ᱠᱩᱢᱵᱽᱲᱩ ᱥᱮ ᱦᱟᱸᱜ ᱪᱤᱞᱤ ᱠᱟᱱᱟ ᱠᱚ, ᱡᱟᱹᱦᱩ ᱢᱤᱫᱴᱟᱝ ᱴᱚᱞᱟ ᱵᱷᱤᱛᱤᱨ ᱛᱮ ᱦᱟᱸᱜ ᱥᱠᱚᱨᱯᱤᱭᱳ ᱜᱟᱹᱰᱤ ᱵᱚᱞᱚ ᱟᱠᱟᱱᱟ᱾ ᱡᱚᱠᱷᱚᱱ ᱵᱚᱞᱚᱭᱮᱱᱟ, ᱚᱱᱟ ᱟᱹᱛᱩ ᱨᱮᱱ ᱟᱵᱚ ᱡᱚ ᱟᱹᱫᱤᱵᱟᱹᱥᱤ ᱥᱟᱱᱛᱟᱲ ᱦᱚᱲ ᱠᱚ ᱛᱟᱦᱮᱸ ᱠᱟᱱᱟ, ᱩᱱᱠᱩ ᱠᱚ ᱵᱷᱟᱹᱵᱤ ᱠᱮᱜᱼᱟ, ᱱᱚᱣᱟ ᱜᱟᱹᱰᱤ ᱱᱚᱛᱮ ᱚᱠᱟ ᱥᱮᱫ ᱦᱮᱡ ᱮᱱᱟ? ᱱᱚᱝᱠᱟ ᱛᱮᱢᱟ ᱚᱠᱚᱭ ᱦᱚᱸ ᱵᱟᱠᱚ ᱦᱮᱡ ᱵᱟᱲᱟᱜᱼᱟ, ᱟᱨ ᱜᱟᱹᱰᱤ ᱢᱟ ᱱᱚᱝᱠᱟ ᱛᱮ ᱵᱟᱝ ᱪᱟᱞᱟᱣ ᱵᱟᱲᱟᱜᱼᱟ᱾ ᱱᱚᱣᱟ ᱜᱟᱹᱰᱤ ᱚᱱᱟ ᱦᱚᱸ ᱧᱤᱫᱟᱹ ᱚᱠᱟᱛᱮ ᱦᱮᱡ ᱟᱠᱟᱱᱟ? ᱧᱤᱫᱟᱹ ᱨᱮᱱᱟᱜ ᱜᱷᱚᱴᱚᱱᱟ ᱠᱟᱱᱟ᱾ ᱟᱫᱚ ᱪᱮᱫ ᱠᱚ ᱪᱤᱠᱟᱹ ᱠᱮᱜᱼᱟ ᱚᱱᱟ ᱴᱚᱞᱟ ᱨᱮᱱ ᱟᱵᱚ ᱟᱹᱫᱤᱵᱟᱹᱥᱤ ᱦᱚᱲ? ᱩᱱᱠᱩ ᱚᱱᱟ ᱜᱟᱹᱰᱤ ᱠᱚ ᱜᱷᱮᱨᱟᱣ ᱠᱮᱜᱼᱟ, ᱢᱮᱛᱟ ᱫᱮᱭᱟ ᱠᱚ ᱡᱮ, "ᱛᱤᱸᱜᱩᱭ ᱢᱮ᱾" ᱛᱤᱸᱜᱩ ᱛᱤᱸᱜᱩ ᱠᱚ ᱢᱮᱛᱟᱭ ᱠᱟᱱᱟ᱾ ᱩᱱᱤ ᱫᱚ ᱪᱮᱫ ᱮ ᱪᱤᱠᱟᱹ ᱠᱮᱜᱼᱟᱭ, ᱡᱚᱠᱷᱚᱱ ᱦᱚᱨ ᱨᱮᱠᱚ, ᱢᱟᱱᱮ, ᱡᱟᱸᱜᱮ ᱫᱟᱨᱟᱢ ᱮᱱᱟ, ᱦᱚᱨ ᱨᱮᱠᱚ ᱜᱷᱮᱨᱟᱣ ᱠᱮᱜᱼᱟ, ᱯᱩᱨᱟᱹ ᱥᱯᱤᱰ ᱛᱮ ᱤᱫᱤ ᱠᱟᱛᱮ ᱵᱟᱨᱭᱟ ᱦᱚᱲ ᱫᱚᱭ ᱛᱟᱹᱠᱤᱡ ᱠᱮᱫ ᱠᱤᱱᱟᱭ, ᱢᱟᱱᱮ ᱟᱵᱚ ᱟᱹᱫᱤᱵᱟᱹᱥᱤ ᱦᱚᱲ ᱛᱟᱹᱠᱤᱡ ᱦᱚᱪᱚᱭᱮᱱᱟᱠᱤᱱ, ᱴᱷᱚᱠᱚᱨ ᱦᱚᱪᱚᱭᱮᱱᱟᱠᱤᱱ ᱜᱟᱹᱰᱤ ᱴᱷᱮᱱ ᱠᱷᱚᱱ᱾ ᱛᱚᱵᱮ ᱩᱱᱠᱤᱱᱟᱜ ᱚᱵᱚᱥᱛᱟ ᱚᱠᱟ ᱞᱮᱠᱟ ᱦᱩᱭ ᱠᱚᱜᱼᱟ? ᱢᱟᱱᱮ ᱥᱠᱚᱨᱯᱤᱭᱳ ᱜᱟᱹᱰᱤ ᱛᱮ ᱡᱩᱫᱤ ᱵᱟᱨᱭᱟ ᱦᱚᱲᱮᱢ ᱴᱷᱚᱠᱚᱨ ᱠᱤᱱᱟ ᱥᱟᱢᱱᱟ ᱨᱮ ᱥᱯᱤᱰ ᱛᱮ, ᱛᱚᱵᱮ ᱩᱱᱠᱤᱱᱟᱜ ᱚᱵᱚᱥᱛᱟ ᱚᱠᱟ ᱞᱮᱠᱟ? ᱛᱚ ᱩᱱᱠᱤᱱ ᱟᱹᱰᱤ ᱥᱤᱨᱤᱭᱟᱥ ᱦᱚᱥᱯᱤᱴᱟᱞ ᱨᱮᱠᱚ ᱵᱷᱚᱨᱛᱤ ᱠᱮᱫ ᱠᱤᱱᱟ᱾ ᱛᱚ ᱱᱚᱰᱮ ᱠᱷᱚᱡ ᱦᱟᱸᱜ ᱵᱷᱩᱞ ᱫᱚ ᱮᱛᱚᱦᱚᱵ ᱮᱱᱟ᱾ ᱧᱮᱞ ᱛᱟᱵᱚᱱ ᱯᱮ, ᱦᱩᱰᱤᱧ ᱦᱩᱰᱤᱧ ᱵᱷᱩᱞ ᱠᱟᱱᱟ᱾ ᱩᱱᱠᱩ ᱠᱚ ᱞᱟᱹᱭᱮᱫ ᱛᱟᱦᱮᱸᱫᱼᱟ, "ᱛᱤᱸᱜᱩᱭ ᱢᱮ ᱜᱟᱹᱰᱤ᱾" ᱱᱩᱭ ᱰᱨᱟᱭᱵᱷᱚᱨ ᱡᱩᱫᱤ ᱛᱤᱸᱜᱩ ᱠᱮᱭᱟᱭ, ᱱᱚᱰᱮ ᱫᱚ ᱮᱛᱚᱦᱚᱵᱚᱜ ᱠᱟᱱᱟ, ᱜᱟᱹᱰᱤᱢ ᱠᱷᱟᱹᱲ ᱠᱟᱜᱼᱟ ᱢᱤᱫᱴᱟᱝ ᱴᱚᱞᱟ ᱛᱮ, ᱚᱱᱟ ᱫᱚ ᱦᱟᱸᱜ ᱴᱷᱤᱠ ᱜᱮᱭᱟ, ᱟᱢ ᱫᱚ ᱦᱟᱸᱜ ᱵᱟᱠᱚ ᱪᱤᱠᱟᱹᱭᱮᱫ ᱢᱮᱭᱟ᱾ ᱢᱮᱱᱠᱷᱟᱱ ᱚᱱᱟ ᱴᱚᱞᱟ ᱨᱮᱱ ᱦᱚᱲ ᱡᱚᱠᱷᱚᱱ ᱦᱟᱸᱜ ᱛᱤᱸᱜᱩ ᱠᱚ ᱢᱮᱛᱟᱜ ᱢᱮᱭᱟ, ᱛᱤᱸᱜᱩ ᱠᱟᱛᱷᱟ, ᱛᱚ ᱱᱚᱰᱮ ᱫᱚ ᱡᱷᱚᱛᱚ ᱠᱷᱚᱡ ᱢᱟᱨᱟᱝ ᱵᱷᱩᱞ ᱫᱚ ᱱᱩᱜᱼᱩ ᱱᱩᱭ ᱰᱨᱟᱭᱵᱷᱚᱨ᱾ ᱟᱨ ᱩᱱᱤ ᱰᱨᱟᱭᱵᱷᱚᱨ ᱡᱟᱦᱟᱸᱭ ᱚᱱᱟ ᱜᱟᱹᱰᱤ ᱨᱮᱠᱚ ᱫᱩᱲᱩᱵ ᱞᱮᱱᱟ, ᱩᱱᱠᱩ ᱫᱚ ᱵᱚᱨᱚ ᱠᱚᱢᱤᱭᱩᱱᱤᱴᱤ ᱨᱮᱱ ᱦᱚᱲ ᱠᱟᱱᱟ ᱠᱚ᱾ ᱚᱱᱟ ᱠᱚᱢᱤᱭᱩᱱᱤᱴᱤ ᱯᱟᱞᱮ ᱟᱹᱰᱤ ᱜᱟᱱ ᱜᱮ ᱢᱮᱱᱟᱜ ᱠᱚᱣᱟ ᱟᱥᱟᱢ ᱨᱮ᱾ ᱤᱧ ᱦᱟᱸᱜ ᱩᱱᱟᱹᱜ ᱰᱤᱴᱮᱞᱥ ᱵᱟᱹᱧ ᱵᱟᱲᱟᱭᱟ ᱚᱱᱟ ᱠᱚᱢᱤᱭᱩᱱᱤᱴᱤ ᱵᱟᱨᱮᱛᱮ, ᱯᱟᱞᱮ ᱦᱟᱸᱜ ᱚᱱᱟ ᱠᱚᱢᱤᱭᱩᱱᱤᱴᱤ ᱡᱟᱹᱥᱛᱤ ᱫᱷᱟᱨᱟ ᱢᱮᱱᱟᱜ ᱠᱚᱣᱟ᱾ ᱛᱚ ᱩᱱᱠᱩᱣᱟᱜ ᱜᱟᱹᱰᱤ ᱠᱟᱱᱟ, ᱩᱱᱠᱩ ᱨᱮᱱ ᱰᱨᱟᱭᱵᱷᱚᱨ ᱠᱟᱱᱟᱭ᱾ ᱛᱚ ᱩᱱᱤ ᱰᱨᱟᱭᱵᱷᱚᱨ ᱵᱟᱭ ᱛᱤᱸᱜᱩ ᱞᱮᱜᱼᱟ᱾ ᱡᱩᱫᱤ ᱛᱤᱸᱜᱩ ᱠᱮᱭᱟᱭ, ᱨᱚᱯᱚᱲ ᱠᱚᱜᱼᱟᱭ ᱡᱮ ᱪᱮᱫ ᱠᱷᱟᱹᱛᱤᱨ ᱯᱮ ᱟᱠᱚᱴᱮᱫ ᱞᱮᱭᱟ, ᱨᱚᱯᱚᱲ ᱠᱚᱜᱼᱟ ᱠᱚ ᱱᱚᱝᱠᱟ ᱱᱚᱝᱠᱟ ᱠᱟᱛᱷᱟ᱾ ᱮᱠᱪᱩᱭᱮᱞᱤ ᱥᱟᱹᱨᱤ ᱨᱮᱜᱮ ᱩᱱᱠᱩ ᱫᱚ ᱠᱩᱢᱵᱽᱲᱩ ᱜᱮᱠᱚ ᱛᱟᱦᱮᱸ ᱠᱟᱱᱟ, ᱟᱨ ᱰᱟᱹᱝᱨᱤ ᱠᱩᱢᱵᱽᱲᱩ ᱯᱟᱞᱮ ᱠᱚ ᱪᱟᱞᱟᱣ ᱞᱮᱱᱟ, ᱪᱮᱫᱟᱜ ᱥᱮ ᱰᱟᱹᱝᱨᱤ ᱠᱚᱠᱚ ᱠᱩᱢᱵᱽᱲᱩᱜ ᱠᱟᱱ ᱛᱟᱦᱮᱸᱜᱼᱟ ᱤᱱᱟᱹ ᱚᱠᱛᱚ ᱨᱮ ᱚᱱᱟ ᱯᱟᱠᱟᱯᱟᱠᱤ ᱮᱨᱤᱭᱟ ᱨᱮ᱾ ᱦᱩᱭ ᱠᱚᱜᱼᱟ ᱠᱩᱢᱵᱽᱲᱩ, ᱰᱟᱹᱝᱨᱤ ᱠᱩᱢᱵᱽᱲᱩ ᱦᱩᱭᱮᱱ ᱟᱨ ᱡᱟᱦᱟᱱᱟᱜ ᱜᱮ ᱠᱩᱢᱵᱽᱲᱩ ᱦᱩᱭᱮᱱ, ᱢᱮᱱᱠᱷᱟᱱ ᱠᱩᱢᱵᱽᱲᱩ ᱢᱚᱱᱮ ᱛᱮᱠᱚ ᱪᱟᱞᱟᱣ ᱠᱟᱱᱟ᱾ ᱧᱤᱫᱟᱹ ᱫᱚ ᱵᱟᱠᱷᱟᱡ ᱪᱮᱫᱟᱜ ᱠᱚ ᱪᱟᱞᱟᱜᱼᱟ? ᱛᱚ ᱩᱱᱠᱩ ᱦᱚᱸ ᱵᱟᱠᱚ ᱵᱟᱲᱟᱭ ᱛᱟᱦᱮᱸᱜᱼᱟ ᱩᱱ ᱢᱟᱨᱟᱝ ᱜᱷᱚᱴᱚᱱᱟ ᱜᱷᱚᱴᱟᱜᱼᱟ ᱢᱮᱱᱛᱮ᱾ ᱛᱤᱸᱜᱩ ᱠᱚ ᱢᱮᱛᱟ ᱫᱮᱭᱟ, ᱵᱟᱭ ᱛᱤᱸᱜᱩ ᱞᱮᱜᱼᱟᱭ, ᱴᱷᱚᱠᱚᱨ ᱠᱮᱫ ᱠᱤᱱᱟᱭ᱾ ᱟᱹᱰᱤ ᱢᱟᱨᱟᱝ ᱮ ᱵᱷᱩᱞ ᱠᱮᱜᱼᱟᱭ᱾ ᱪᱟᱦᱟᱣ ᱞᱮᱠᱷᱟᱱᱮ ᱛᱤᱸᱜᱩ ᱠᱮᱭᱟ, ᱵᱟᱭ ᱛᱤᱸᱜᱩ ᱞᱮᱜᱼᱟ᱾ ᱟᱹᱰᱤ ᱢᱟᱨᱟᱝ ᱮ ᱵᱷᱩᱞ ᱠᱮᱜᱼᱟ᱾ ᱟᱪᱪᱷᱟ, ᱥᱟᱢᱱᱟ ᱨᱮ ᱢᱤᱫ ᱢᱮᱫ ᱥᱟᱢᱱᱟ ᱨᱮ ᱴᱷᱚᱠᱚᱨ ᱠᱮᱫ ᱠᱤᱱᱟᱭ ᱢᱤᱫᱴᱟᱝ ᱜᱟᱹᱰᱤ᱾ ᱛᱚ ᱚᱱᱟ ᱫᱚ ᱡᱟᱦᱟᱸ ᱠᱚᱢᱩᱱᱤᱴᱤ ᱜᱮ ᱦᱩᱭᱮᱱ, ᱚᱱᱟ ᱫᱚ ᱠᱷᱟᱹᱞᱤ ᱡᱮ ᱟᱵᱚ ᱟᱹᱫᱤᱵᱟᱹᱥᱤ ᱦᱚᱲ ᱠᱚ ᱵᱷᱩᱞ ᱠᱮᱜᱼᱟ, ᱚᱱᱟ ᱫᱚ ᱤᱧ ᱦᱚᱸ ᱵᱟᱹᱧ ᱞᱟᱹᱭᱟ, ᱥᱮ ᱚᱠᱚᱭ ᱦᱚᱸ ᱵᱟᱠᱚ ᱞᱟᱹᱭ ᱫᱟᱲᱮᱭᱟᱜᱼᱟ᱾ ᱚᱱᱟ ᱫᱚ ᱡᱟᱦᱟᱸᱭ ᱠᱚᱢᱩᱱᱤᱴᱤ ᱨᱮᱜᱮ ᱢᱮᱫ ᱢᱟᱲᱟᱝ ᱨᱮ ᱡᱩᱫᱤ ᱢᱤᱫᱴᱟᱝ ᱮᱠᱥᱤᱰᱮᱱᱴ ᱮ ᱠᱚᱨᱟᱣᱮᱫᱼᱟ, ᱢᱤᱫ ᱦᱚᱲᱮ ᱴᱷᱚᱠᱚᱨᱮ ᱠᱟᱱᱟᱭ ᱟᱨ ᱵᱟᱰᱟᱭ ᱛᱩᱞᱩᱡ ᱮ ᱴᱷᱚᱠᱚᱨᱮ ᱠᱟᱱᱟᱭ, ᱵᱟᱝ ᱵᱟᱰᱟᱭ ᱴᱷᱚᱠᱚᱨ, ᱵᱟᱰᱟᱭ ᱴᱷᱚᱠᱚᱨ ᱵᱷᱤᱛᱤᱨ ᱨᱮ ᱟᱹᱰᱤ ᱜᱟᱱ ᱛᱚᱯᱷᱟᱛ ᱢᱮᱱᱟᱜᱼᱟ᱾ ᱵᱟᱝ ᱵᱟᱰᱟᱭ ᱫᱚ ᱳᱭ ᱥᱯᱤᱰ ᱛᱮᱢ ᱪᱟᱞᱟᱜ ᱠᱟᱱᱟ, ᱵᱟᱢ ᱵᱟᱰᱟᱭ ᱛᱟᱦᱮᱸᱫ, ᱴᱟᱴᱠᱟᱭ ᱫᱟᱹᱲ ᱩᱰᱩᱠ ᱮᱱᱟᱭ ᱢᱤᱫᱴᱟᱝ ᱜᱤᱫᱽᱨᱟᱹ ᱵᱟᱠᱷᱟᱡ ᱦᱚᱲ, ᱚᱱᱟ ᱫᱚ ᱵᱟᱝ ᱵᱟᱰᱟᱭ ᱛᱮᱢ ᱴᱷᱚᱠᱚᱨ ᱠᱮᱫᱮᱭᱟ᱾ ᱛᱟᱯᱚᱨᱮ ᱚᱱᱟ ᱟᱹᱛᱩ ᱴᱚᱞᱟ ᱵᱷᱤᱛᱤᱨ ᱨᱮ, ᱜᱚᱲᱤ ᱵᱷᱤᱛᱤᱨ ᱨᱮᱫᱚ ᱪᱮᱫ ᱥᱯᱤᱰ ᱛᱮᱫᱚᱢ ᱪᱟᱞᱟᱜᱼᱟ? ᱚᱸᱰᱮ ᱢᱟ ᱵᱟᱹᱭ ᱵᱟᱹᱭ ᱛᱮᱢ ᱪᱟᱞᱟᱜᱼᱟ᱾ ᱱᱚᱸᱰᱮ ᱢᱟ ᱪᱟᱞᱟᱣ ᱠᱟᱛᱮᱫ ᱮ ᱴᱷᱚᱠᱚᱨ ᱠᱟᱫᱮᱭᱟᱭ, ᱢᱟᱱᱮ ᱵᱟᱲᱟᱭ ᱟᱛᱮᱫ ᱮ ᱴᱷᱚᱠᱚᱨ ᱠᱟᱜ ᱠᱤᱱᱟᱭ᱾ ᱛᱚ ᱚᱱᱟ ᱠᱮᱥ ᱨᱮᱫᱚ ᱵᱷᱟᱨᱚᱛ ᱡᱟᱠᱟᱛ ᱨᱮ ᱡᱟᱦᱟᱸ ᱨᱮᱜᱮ ᱱᱚᱝᱠᱟᱱ ᱜᱷᱚᱴᱚᱱᱟ ᱜᱷᱚᱴᱟᱜᱼᱟ, ᱚᱸᱰᱮ ᱫᱚ ᱰᱨᱟᱭᱵᱷᱚᱨ ᱫᱚ ᱫᱟᱞ ᱠᱚ ᱡᱚᱢ ᱜᱮᱭᱟ᱾ ᱟᱫᱚ ᱚᱱᱠᱟ ᱜᱮ ᱚᱸᱰᱮᱱ ᱠᱚ ᱴᱚᱞᱟ ᱦᱚᱲ, ᱟᱵᱚ ᱥᱟᱱᱛᱟᱲ ᱟᱹᱫᱤᱵᱟᱹᱥᱤ ᱦᱚᱲ ᱦᱮᱡ ᱮᱱᱟ ᱠᱚ, ᱫᱟᱞ ᱠᱮᱫ ᱠᱚᱣᱟ ᱠᱚ ᱩᱱᱠᱩ ᱵᱚᱨᱚ ᱠᱚᱢᱩᱱᱤᱴᱤ ᱨᱮᱱ ᱦᱚᱲ, ᱫᱟᱞ ᱦᱚᱪᱚᱭᱮᱱᱟ ᱠᱚ ᱥᱠᱚᱨᱯᱤᱭᱳ ᱜᱟᱹᱰᱤ ᱨᱮ ᱡᱟᱦᱟᱸᱭ ᱠᱚ ᱛᱟᱦᱮᱸ ᱠᱟᱱᱟ᱾ ᱟᱫᱚ ᱫᱟᱞ ᱠᱮᱫ ᱠᱚᱣᱟ ᱠᱚ᱾ ᱟᱫᱚ ᱫᱟᱞ ᱦᱚᱸ ᱟᱹᱰᱤ ᱨᱚᱠᱚᱢ ᱫᱟᱞ ᱢᱮᱱᱟᱜ ᱛᱟᱵᱚᱱᱟ᱾ ᱟᱵᱚ ᱱᱚᱜᱼᱚᱭ ᱡᱮ ᱟᱹᱰᱤᱜᱟᱱ ᱦᱚᱲ ᱛᱮ ᱡᱚᱠᱷᱚᱱ ᱵᱚᱱ ᱫᱟᱞ ᱠᱚᱣᱟ ᱥᱮ, ᱤᱱᱟᱹ ᱚᱠᱛᱚ ᱨᱮᱫᱚ ᱚᱠᱚᱭ ᱚᱠᱟ ᱨᱮᱵᱚᱱ ᱫᱟᱞᱮ ᱠᱟᱱᱟ ᱴᱷᱤᱠᱟᱹᱱᱟᱹ ᱵᱟᱝ ᱛᱟᱦᱮᱱᱟ᱾ ᱦᱚᱸ, ᱢᱤᱫ ᱦᱚᱲ ᱫᱮᱭᱟ ᱨᱮᱜᱮ ᱡᱚᱛᱚ ᱦᱚᱲ ᱛᱮᱵᱚᱱ ᱫᱟᱞᱮ ᱠᱟᱱᱟ, ᱚᱱᱟ ᱫᱟᱞ ᱵᱷᱮᱜᱟᱨ, ᱞᱟᱡ ᱨᱮᱵᱚᱱ ᱫᱟᱞᱮ ᱠᱟᱱᱟ, ᱚᱱᱟ ᱫᱟᱞ ᱵᱷᱮᱜᱟᱨ᱾ ᱚᱠᱚᱭ ᱚᱠᱟᱨᱮ ᱛᱟᱨ, ᱚᱠᱚᱭ ᱦᱚᱴᱚᱜ ᱨᱮᱵᱚᱱ ᱞᱮᱵᱮᱫ ᱮ ᱠᱟᱱᱟ, ᱥᱮᱵᱚᱱ ᱛᱷᱟᱹᱭᱟᱹᱭ ᱠᱟᱱᱟ, ᱥᱮ ᱟᱨ ᱚᱠᱟ ᱠᱚᱨᱮ ᱵᱚᱱ ᱫᱟᱞᱮ ᱠᱟᱱᱟ, ᱥᱮ ᱦᱟᱯᱟ ᱛᱮ ᱥᱮ ᱪᱮᱫ ᱢᱟᱜᱟᱜ ᱠᱚᱛᱮ ᱥᱮ ᱪᱮᱫ ᱠᱚᱛᱮ, ᱚᱱᱮ ᱚᱱᱟ ᱫᱟᱞ ᱫᱚ ᱜᱮᱝ ᱠᱟᱛᱮᱫ ᱚᱠᱟ ᱵᱚᱱ ᱫᱟᱞ ᱠᱚᱣᱟ, ᱚᱱᱮ ᱚᱱᱟ ᱫᱟᱞ ᱨᱮᱱᱟᱜ ᱫᱚ ᱦᱤᱥᱟᱹᱵ ᱵᱟᱝ ᱛᱟᱦᱮᱱᱟ᱾ ᱚᱱᱠᱟ ᱫᱟᱞ ᱫᱟᱞ ᱛᱮ ᱩᱱᱠᱩ ᱡᱮ ᱡᱟᱦᱟᱸᱭ ᱠᱚ ᱛᱟᱦᱮᱸ ᱠᱟᱱᱟ ᱥᱠᱚᱨᱯᱤᱭᱳ ᱨᱮᱱ, ᱚᱱᱟ ᱵᱷᱤᱛᱤᱨ ᱠᱷᱚᱱ ᱢᱤᱫᱴᱟᱝ ᱫᱚᱭ ᱵᱚᱸᱜᱟ ᱛᱟᱞᱟᱭᱮᱱᱟᱭ, ᱜᱚᱡ ᱮᱱᱟᱭ᱾ ᱜᱚᱡ ᱮᱱ ᱠᱷᱟᱱ ᱱᱚᱜᱼᱚᱭ ᱱᱚᱰᱮ ᱠᱷᱚᱡ ᱢᱟᱱᱮ ᱠᱷᱮᱞ ᱫᱚ ᱚᱠᱟ ᱞᱮᱠᱟ ᱢᱟᱨᱟᱝ ᱮᱱᱟ ᱧᱮᱞ ᱛᱟᱵᱚᱱ ᱯᱮ᱾ ᱯᱩᱭᱞᱩ ᱦᱟᱹᱱᱤ ᱰᱨᱟᱭᱵᱷᱟᱨᱮ ᱵᱷᱩᱞ ᱠᱮᱜᱼᱟᱭ, ᱦᱮᱡ ᱮᱱᱟᱭ ᱴᱷᱚᱠᱚᱨ ᱠᱮᱫ ᱠᱚᱣᱟᱭ᱾ ᱱᱩᱠᱩ ᱠᱚ ᱨᱟᱹᱜᱤ, ᱩᱱᱤ ᱡᱩᱫᱤ ᱵᱟᱭ ᱴᱷᱚᱠᱚᱨ ᱠᱮ ᱠᱚᱣᱟ, ᱱᱩᱠᱩ ᱪᱮᱫᱟᱜ ᱠᱚ ᱨᱟᱹᱜᱤ ᱠᱚᱜᱼᱟ? ᱱᱩᱠᱩ ᱠᱚ ᱨᱟᱹᱜᱤᱭᱮᱱᱟ, ᱟᱵᱚᱨᱮᱱ ᱟᱹᱫᱤᱵᱟᱹᱥᱤ ᱦᱚᱲ ᱚᱸᱰᱮ ᱠᱚ ᱫᱟᱞ ᱠᱮᱫ ᱠᱚᱣᱟ᱾ ᱱᱩᱠᱩ ᱦᱚᱸ ᱵᱟᱠᱚ ᱵᱟᱰᱟᱭᱟ ᱫᱟᱞ ᱜᱚᱡ ᱫᱷᱟᱹᱵᱤᱡ ᱞᱮ ᱫᱟᱞᱮᱫ ᱠᱚᱣᱟ᱾ ᱫᱟᱞ ᱢᱤᱫᱴᱟᱝ ᱨᱟᱹᱜᱤ ᱛᱮ ᱫᱟᱞ, ᱫᱟᱞᱮ ᱠᱟᱱᱟᱢ ᱛᱚ ᱥᱟᱲᱟᱢ ᱴᱷᱚᱠᱚᱨᱮᱭᱟ, ᱚᱠᱟᱨᱤᱧ ᱵᱟᱹᱜᱤᱭᱟᱢ ᱠᱟᱱᱟ᱾ ᱫᱟᱞᱮ ᱠᱟᱱᱟ ᱠᱚ, ᱫᱟᱞ ᱵᱷᱤᱛᱤᱨ ᱨᱮᱜᱮ ᱜᱚᱡ ᱮᱱᱟᱭ ᱢᱤᱫᱴᱟᱝ᱾ ᱛᱚ ᱱᱚᱰᱮ ᱱᱚᱣᱟ ᱢᱟ ᱦᱟᱸᱜ ᱠᱚ ᱵᱷᱩᱞ ᱠᱮᱫ ᱜᱮᱭᱟ, ᱢᱤᱫᱴᱟᱝ ᱦᱚᱲ ᱜᱚᱡ ᱮᱱ ᱢᱟᱱᱮ ᱦᱟᱸᱜ ᱵᱷᱩᱞ᱾ ᱦᱟᱹᱱᱤ ᱰᱨᱟᱭᱵᱷᱟᱨ ᱦᱚᱸᱭ ᱵᱷᱩᱞ ᱠᱟᱜᱼᱟᱭ, ᱴᱷᱚᱠᱚᱨ ᱠᱟᱜ ᱠᱤᱱᱟᱭ, ᱱᱩᱠᱩ ᱦᱚᱸᱠᱚ ᱵᱷᱩᱞ ᱠᱮᱜᱼᱟ, ᱜᱚᱡ ᱠᱮᱫᱮᱭᱟ ᱠᱚ᱾ ᱛᱚ ᱤᱱᱟᱹ ᱯᱚᱨᱮ ᱠᱷᱮᱞ ᱫᱚ ᱢᱟᱨᱟᱝ ᱮᱱᱟ᱾ ᱤᱱᱟᱹ ᱯᱚᱨᱮ ᱱᱚᱣᱟ ᱢᱮᱥᱮᱡᱽ, ᱱᱚᱣᱟ ᱜᱷᱚᱴᱚᱱᱟ ᱩᱱ ᱞᱚᱜᱚᱱ ᱯᱟᱥᱱᱟᱣ ᱮᱱᱟ ᱤᱱᱟᱹ ᱯᱟᱠᱷᱟ ᱯᱟᱠᱷᱤ ᱨᱮ, ᱟᱨ ᱵᱟᱝ ᱟᱥᱟᱢ ᱡᱟᱠ ᱨᱮ ᱞᱟᱹᱭ ᱜᱟᱱᱚᱜᱚᱜᱼᱟ᱾ ᱱᱮᱛᱟᱨ ᱢᱟ ᱢᱳᱵᱟᱭᱤᱞ ᱴᱳᱵᱟᱭᱤᱞ ᱡᱩᱜᱽ ᱥᱮ, ᱩᱱᱠᱩ ᱠᱚᱢᱤᱭᱩᱱᱤᱴᱤ ᱨᱮᱱ ᱦᱚᱲ ᱪᱮᱫ ᱠᱚ ᱵᱷᱟᱹᱵᱤ ᱠᱮᱜᱼᱟ, ᱢᱟᱱᱮ ᱢᱚᱱᱮ ᱨᱮ ᱦᱮᱡᱟᱜ ᱠᱚᱣᱟ ᱱᱚᱝᱠᱟ, ᱪᱷᱟᱲᱟ ᱟᱹᱫᱤᱵᱟᱹᱥᱤ ᱦᱚᱲ ᱱᱚᱰᱮ ᱦᱮᱡ ᱠᱟᱛᱮᱫ ᱯᱮ ᱛᱟᱦᱮᱱᱟ᱾ ᱟᱥᱟᱢ ᱨᱮᱱ ᱟᱹᱫᱤᱵᱟᱹᱥᱤ ᱦᱚᱲ ᱢᱟ ᱦᱟᱸᱜ ᱠᱚ ᱢᱮᱛᱟ ᱠᱚ ᱠᱟᱱᱟ OBC category, ST ᱫᱚ ᱵᱟᱝ ᱠᱟᱱᱟ ᱠᱚ, ᱱᱩᱠᱩ ᱫᱚ ᱦᱟᱸᱜ ᱢᱟᱱᱮ ᱚᱠᱟ ᱠᱷᱚᱡ ᱛᱟᱨ ᱠᱚ ᱦᱮᱡ ᱟᱠᱟᱱᱟ, ᱪᱟᱦᱟ ᱢᱟᱱᱮ ᱠᱟᱹᱢᱤ ᱠᱚ ᱦᱮᱡ ᱞᱮᱱᱟ, ᱪᱟᱦᱟ ᱵᱟᱜᱟᱱ ᱨᱮ ᱠᱟᱹᱢᱤ, ᱚᱱᱠᱟ ᱠᱚ ᱢᱮᱛᱟ ᱠᱚᱣᱟ᱾ ᱟᱫᱚ ᱱᱚᱜᱼᱚᱭ ᱱᱚᱣᱟ ᱜᱷᱚᱴᱚᱱᱟ ᱡᱚᱠᱷᱚᱱ ᱯᱟᱥᱱᱟᱣ ᱮᱱᱟ, ᱩᱱᱠᱩ ᱡᱚ ᱟᱠᱚ ᱠᱚᱢᱤᱭᱩᱱᱤᱴᱤ ᱨᱮᱱ ᱦᱚᱲ, ᱵᱚᱨᱚ ᱠᱚᱢᱤᱭᱩᱱᱤᱴᱤ ᱨᱮᱱ ᱦᱚᱲ, ᱩᱱᱠᱩ ᱠᱚ ᱦᱮᱡ ᱮᱱᱟ᱾ ᱤᱱᱟᱹ ᱯᱚᱨᱮ ᱚᱱᱟ ᱟᱹᱛᱩ ᱚᱲᱟᱜ ᱠᱚᱠᱚ ᱟᱛᱟᱨᱟᱜᱼᱟ᱾ ᱡᱮ ᱟᱵᱚ ᱡᱚ ᱩᱱᱠᱩ ᱟᱵᱚ ᱡᱚ ᱟᱹᱫᱤᱵᱟᱹᱥᱤ ᱰᱮᱵᱷᱞᱚᱯ ᱵᱟᱠᱷᱨᱟ ᱡᱟᱦᱟᱸ ᱥᱚᱝᱥᱛᱷᱟ ᱠᱚ ᱪᱟᱞᱟᱜ ᱠᱟᱱ ᱛᱟᱦᱮᱸᱜᱼᱟ, ᱚᱱᱟ ᱚᱲᱟᱜ ᱠᱚᱠᱚ ᱟᱛᱟᱨ ᱠᱮᱜᱼᱟ, ᱥᱚᱨᱠᱟᱨ ᱯᱟᱥᱴᱟ ᱠᱷᱚᱱ ᱡᱟᱦᱟᱱᱟᱜ ᱠᱚᱜᱮ ᱛᱟᱦᱮᱸ ᱠᱟᱱᱟ, ᱚᱱᱠᱟᱱᱟᱜ ᱡᱤᱱᱤᱥ ᱠᱚᱠᱚ ᱟᱛᱟᱨ ᱠᱮᱜᱼᱟ᱾ ᱢᱟᱱᱮ ᱚᱲᱟᱜ ᱜᱮ ᱢᱤᱫᱴᱟᱝ ᱟᱹᱛᱩ ᱡᱟᱠᱟᱛ ᱠᱚ ᱟᱛᱟᱨ ᱠᱮᱜᱼᱟ᱾ ᱚᱱᱟ ᱥᱩᱢᱩᱝ ᱟᱹᱛᱩ ᱫᱚ ᱵᱟᱝᱟ, ᱤᱱᱟᱹ ᱯᱟᱠᱷᱟ ᱯᱟᱠᱷᱤ ᱨᱮ ᱟᱹᱛᱩ ᱦᱚᱸᱠᱚ ᱟᱛᱟᱨ ᱠᱮᱜᱼᱟ᱾ ᱱᱚᱜᱼᱚᱭ ᱱᱚᱝᱠᱟ ᱯᱚᱡᱤᱥᱚᱱ᱾ ᱛᱚᱵᱮ ᱱᱩᱠᱩ ᱦᱚᱲ ᱚᱠᱟ ᱥᱮᱫᱚᱜ ᱟᱠᱚ? ᱚᱠᱚᱭᱮ ᱵᱷᱩᱞ ᱠᱟᱜᱼᱟᱭ, ᱩᱱᱤ ᱢᱟ ᱦᱟᱸᱜ ᱥᱟᱹᱥᱛᱤ ᱧᱟᱢᱮᱫ ᱜᱮᱭᱟᱭ ᱥᱮ ᱵᱟᱝᱟ, ᱚᱱᱟ ᱢᱟ ᱦᱟᱸᱜ ᱛᱟᱭᱚᱢ ᱵᱤᱫᱟᱹᱞ ᱠᱟᱛᱷᱟ᱾ ᱢᱮᱱᱠᱷᱟᱱ ᱱᱩᱠᱩ ᱡᱚ ᱱᱤᱨᱤᱦᱚ ᱦᱚᱲ ᱠᱚ ᱛᱟᱦᱮᱸ ᱠᱟᱱ ᱫᱚ, ᱡᱟᱵᱚᱛᱤᱭᱚ ᱡᱷᱚᱛᱚ ᱠᱚ ᱦᱚᱭᱨᱟᱱ ᱮᱱᱟ ᱚᱱᱮ ᱚᱱᱟ ᱜᱷᱚᱴᱚᱱᱟ ᱠᱷᱟᱹᱛᱤᱨ᱾ ᱱᱤᱛᱚᱜ ᱱᱚᱝᱠᱟᱭᱮᱱᱟ, ᱟᱠᱚ ᱫᱚ ᱡᱩᱢᱤᱫ ᱠᱟᱛᱮᱫ ᱠᱚ ᱦᱮᱡ ᱮᱱᱟ, ᱩᱱᱠᱩ ᱡᱚ ᱟᱨ ᱢᱤᱫᱴᱟᱝ ᱠᱚᱢᱤᱭᱩᱱᱤᱴᱤ ᱨᱮᱱ ᱦᱚᱲ ᱡᱩᱢᱤᱫ ᱠᱟᱛᱮᱫ ᱠᱚ ᱦᱮᱡ ᱮᱱᱟ᱾ ᱟᱫᱚ ᱟᱵᱚᱨᱮᱱ ᱯᱟᱞᱮ ᱦᱟᱸᱜ ᱟᱵᱚ ᱟᱹᱫᱤᱵᱟᱹᱥᱤ ᱦᱚᱲ ᱟᱥᱟᱢ ᱨᱮ ᱯᱟᱞᱮ ᱩᱱ ᱞᱚᱜᱚᱱ ᱫᱚ ᱚᱠᱟᱨᱮᱢ ᱡᱩᱢᱤᱫᱚᱜᱼᱟ ᱦᱟᱸᱜ? ᱩᱱᱠᱩ ᱡᱟᱦᱟᱸ ᱞᱮᱠᱟ ᱞᱚᱜᱚᱱ ᱠᱚ ᱡᱩᱢᱤᱫ ᱮᱱᱟ᱾ ᱡᱟᱦᱟᱸ ᱨᱮ ᱠᱚᱢᱤᱭᱩᱱᱤᱴᱤ ᱡᱟᱹᱥᱛᱤ ᱠᱚ ᱛᱟᱦᱮᱱᱟ, ᱩᱱᱠᱩ ᱫᱚ ᱥᱟᱭ ᱢᱟᱹᱨᱤ ᱠᱚ ᱡᱩᱢᱤᱫᱚᱜᱼᱟ᱾ ᱡᱟᱦᱟᱸ ᱨᱮ ᱠᱚᱢᱤᱭᱩᱱᱤᱴᱤ ᱡᱟᱹᱥᱛᱤ ᱵᱟᱠᱚ ᱛᱟᱦᱮᱱᱟ, ᱩᱱᱠᱩ ᱫᱚ ᱩᱱ ᱞᱚᱜᱚᱱ ᱫᱚ ᱪᱤᱠᱟᱹᱛᱮᱢ ᱡᱩᱢᱤᱫᱚᱜᱼᱟ? ᱡᱩᱢᱤᱫ ᱵᱟᱭ ᱜᱟᱱᱚᱜᱼᱟ ᱩᱱᱟᱹᱜ ᱞᱚᱜᱚᱱ᱾ ᱟᱫᱚ ᱟᱵᱚᱨᱮᱱ ᱡᱩᱢᱤᱫ ᱡᱩᱢᱤᱫ ᱛᱮᱜᱮ ᱞᱮᱴ ᱮᱱᱟ ᱯᱟᱞᱮ᱾ ᱩᱱᱠᱩ ᱦᱮᱡ ᱠᱟᱛᱮᱫ ᱠᱚ ᱚᱲᱟᱜ ᱠᱚᱠᱚ ᱟᱛᱟᱨ ᱠᱮᱜᱼᱟ, ᱟᱹᱛᱩ ᱴᱚᱞᱟ ᱨᱮ ᱚᱲᱟᱜ ᱠᱚᱠᱚ ᱟᱛᱟᱨ ᱠᱮᱜᱼᱟ, ᱜᱟᱹᱰᱤ ᱢᱚᱴᱚᱨ ᱠᱚ ᱟᱛᱟᱨ ᱠᱮᱜᱼᱟ, ᱱᱚᱣᱟ ᱴᱳᱴᱳ ᱯᱷᱳᱴᱳ ᱡᱟᱦᱟᱸ ᱜᱟᱹᱰᱤ ᱠᱚ ᱛᱟᱦᱮᱸ ᱠᱟᱱᱟ ᱡᱷᱚᱛᱚ, ᱦᱩᱲᱩ ᱪᱟᱣᱞᱮ ᱡᱟᱦᱟᱸ ᱠᱚ ᱟᱨᱡᱟᱣ ᱞᱮᱜᱼᱟ ᱱᱚᱜᱼᱚᱭ ᱡᱮ ᱱᱮᱛᱟᱨ ᱡᱮ ᱪᱟᱞᱟᱣᱮᱱ ᱫᱚ ᱨᱟᱵᱟᱝ ᱫᱤᱱ, ᱚᱸᱰᱮ ᱡᱷᱚᱛᱚ ᱠᱚ ᱟᱛᱟᱨᱟᱜᱼᱟ, ᱡᱷᱚᱛᱚ ᱯᱩᱨᱟᱹ ᱠᱚ ᱨᱮᱸᱜᱮᱡ ᱱᱟᱪᱟᱨ ᱩᱛᱟᱹᱨ, ᱴᱟᱠᱟ ᱯᱩᱭᱥᱟᱹ ᱡᱷᱚᱛᱚ ᱟᱛᱟᱨ, ᱟᱫᱷᱟᱨ ᱠᱟᱨᱰ, ᱯᱟᱱ ᱠᱟᱨᱰ, ᱡᱟᱦᱟᱱᱟᱜ ᱜᱮ ᱰᱚᱠᱩᱢᱮᱱᱴ ᱠᱚ ᱡᱷᱚᱛᱚ ᱟᱛᱟᱨᱟᱜ᱾ ᱱᱤᱛᱚᱜ ᱩᱱᱠᱩ ᱨᱮᱥᱴ ᱡᱚ ᱟᱥᱨᱚᱭ ᱥᱛᱷᱚᱞᱤ ᱵᱟᱝ ᱛᱟᱦᱮᱱᱟ ᱥᱚᱨᱠᱟᱨᱟᱜ, ᱥᱚᱨᱠᱟᱨᱟᱜ ᱡᱚ ᱟᱥᱨᱚᱭ ᱥᱛᱷᱚᱞ ᱨᱮ ᱢᱤᱫᱴᱟᱝ ᱟᱹᱛᱩ ᱨᱮ ᱠᱮᱢᱯ ᱵᱚᱱ ᱢᱮᱛᱟᱜ ᱠᱟᱱᱟ ᱡᱟᱦᱟᱸ, ᱚᱱᱮ ᱚᱱᱠᱟᱱ ᱠᱮᱢᱯ ᱨᱮ ᱦᱮᱡ ᱠᱟᱛᱮᱫ ᱢᱮᱱᱟᱜ ᱠᱚᱣᱟ ᱱᱤᱛᱚᱜ᱾ ᱨᱮᱸᱜᱮᱡ ᱱᱟᱪᱟᱨ ᱛᱮ ᱡᱚᱢᱟᱜ ᱵᱟᱹᱱᱩᱜᱼᱟ, ᱡᱟᱦᱟᱸ ᱜᱮᱠᱚ ᱮᱢᱟ ᱠᱚ ᱠᱟᱱᱟ ᱤᱱᱟᱹᱜᱮ᱾ ᱩᱱᱠᱩ ᱱᱤᱛᱚᱜ ᱪᱮᱫ ᱮ ᱪᱤᱠᱟᱹᱭᱟ? ᱚᱲᱟᱜ ᱵᱟᱹᱱᱩᱜᱼᱟ, ᱚᱲᱟᱜ ᱮ ᱵᱮᱱᱟᱣᱟ, ᱴᱟᱠᱟ ᱯᱩᱭᱥᱟᱹ ᱵᱟᱹᱱᱩᱜᱼᱟ᱾ ᱱᱚᱣᱟ ᱯᱨᱚᱵᱞᱮᱢ ᱱᱤᱛᱚᱜ ᱪᱟᱹᱞᱩᱜ ᱠᱟᱱᱟ, ᱱᱚᱣᱟ ᱢᱟ ᱥᱚᱞᱵᱷ ᱟᱹᱣᱨᱤ ᱥᱚᱞᱵᱷᱚᱜᱼᱟ᱾ ᱚᱲᱟᱜ ᱥᱮᱱ ᱫᱚ ᱦᱟᱸᱜ ᱪᱤᱠᱟᱹ ᱛᱮᱵᱚᱱ ᱥᱮᱱᱚᱜᱼᱟ ᱡᱮ ᱚᱲᱟᱜ ᱮ ᱵᱮᱱᱟᱣᱟᱭ? ᱯᱨᱚᱵᱞᱮᱢ ᱪᱟᱹᱞᱩᱜ ᱠᱟᱱ ᱢᱟᱱᱮ ᱱᱤᱛᱚᱜ ᱱᱟᱠᱩ ᱯᱩᱨᱟᱹ ᱠᱚ ᱥᱴᱨᱟᱭᱤᱠ ᱮᱜᱼᱟ, ᱱᱩᱠᱩ ᱟᱨ ᱢᱤᱫᱴᱟᱝ ᱮᱜᱮᱱᱥᱴ ᱯᱟᱨᱴᱤ᱾ ᱩᱱᱠᱩ ᱠᱚ ᱥᱴᱨᱟᱭᱤᱠ ᱮᱜᱼᱟ, ᱱᱩᱠᱩ ᱜᱳ ᱵᱮᱠ, ᱜᱳ ᱵᱮᱠ ᱠᱚ ᱢᱮᱛᱟ ᱠᱚ ᱠᱟᱱᱟ᱾ ᱤᱧ ᱧᱮᱞ ᱵᱟᱲᱟ ᱠᱮᱜᱼᱟ, ᱩᱱᱠᱩ ᱦᱚᱸ ᱟᱹᱰᱤ ᱜᱳ ᱵᱮᱠ, ᱜᱳ ᱵᱮᱠ᱾ ᱟᱨ ᱟᱵᱚ ᱱᱚᱜᱼᱚᱭ ᱱᱚᱝᱠᱟ ᱱᱟᱦᱟᱪᱟᱨ ᱡᱚ ᱱᱩᱱᱟᱹᱜ ᱚᱲᱟᱜ ᱠᱚᱠᱚ ᱟᱛᱟᱨᱟᱜᱼᱟ, ᱛᱚ ᱪᱤᱠᱟᱹᱛᱮᱢ ᱵᱟᱹᱜᱤᱭᱟᱭᱟ? ᱛᱚ ᱱᱚᱣᱟ ᱜᱷᱚᱴᱚᱱᱟ ᱜᱷᱚᱴᱟᱣ ᱯᱚᱨᱮ ᱟᱵᱚᱨᱮᱱ ᱦᱚᱸ ᱟᱹᱫᱤᱵᱟᱹᱥᱤ ᱠᱚ ᱡᱩᱢᱤᱫ ᱟᱠᱟᱱᱟ, ᱟᱜᱼᱥᱟᱨ ᱠᱚ ᱩᱰᱩᱠ ᱠᱟᱜᱼᱟ ᱟᱨ ᱠᱚ ᱛᱮᱨᱟᱝ ᱠᱟᱜ ᱠᱚᱣᱟ᱾ ᱠᱤᱪᱷᱩ ᱠᱤᱪᱷᱩ ᱡᱟᱭᱜᱟ ᱨᱮᱠᱚ ᱛᱮᱨᱟᱝ ᱦᱚᱪᱚ ᱟᱠᱟᱱᱟ ᱟᱠᱚᱨᱮᱱ᱾ ᱱᱚᱣᱟ ᱦᱚᱸ ᱫᱚᱨᱠᱟᱨᱚᱜ ᱠᱟᱱ ᱜᱮᱭᱟ᱾ ᱵᱟᱢ ᱠᱚᱨᱟᱣ ᱠᱷᱟᱱ ᱢᱟ ᱱᱟᱛᱮ ᱢᱟᱭ ᱟᱛᱟᱨᱟᱜ ᱠᱟᱱ ᱛᱟᱢᱟᱭ, ᱱᱟᱛᱮ ᱢᱟᱭ ᱢᱟᱜᱮᱫ ᱢᱮᱭᱟᱭ, ᱤᱭᱟᱹᱭᱮᱫ ᱢᱮᱭᱟ, ᱩᱱᱟᱹᱜ ᱩᱠᱩ ᱠᱟᱛᱮᱫ ᱛᱟᱦᱮᱸ ᱫᱚ ᱵᱟᱭ ᱜᱟᱱᱚᱜᱼᱟ᱾ ᱟᱫᱚ ᱱᱚᱣᱟ ᱠᱚ ᱜᱷᱚᱴᱚᱱᱟ ᱠᱚ ᱟᱸᱡᱚᱢ ᱵᱟᱲᱟ ᱠᱟᱛᱮᱫ ᱠᱤᱪᱷᱩᱜᱟᱱ ᱠᱟᱛᱷᱟ ᱤᱧᱤᱧ ᱞᱟᱹᱭ ᱥᱚᱫᱚᱨᱮᱜᱼᱟ ᱱᱚᱰᱮ᱾ ᱛᱚ ᱱᱚᱰᱮ ᱫᱚ ᱦᱟᱸᱜ ᱪᱮᱫ ᱤᱧ ᱞᱟᱹᱭᱟ, ᱡᱟᱦᱟᱸ ᱵᱷᱩᱞ ᱦᱩᱭᱱᱟ, ᱚᱱᱟ ᱵᱷᱩᱞ ᱠᱷᱟᱹᱛᱤᱨ ᱱᱟᱛᱮ ᱡᱮ, ᱢᱟᱱᱮ ᱢᱟᱲᱟᱝ ᱥᱮᱫ ᱡᱟᱦᱟᱸ ᱵᱷᱩᱞ ᱠᱚ ᱠᱚᱨᱟᱣ ᱤᱫᱤ ᱠᱟᱜᱼᱟ, ᱱᱚᱣᱟ ᱫᱚ ᱟᱹᱰᱤ ᱵᱟᱹᱲᱤᱡ ᱠᱚ ᱠᱚᱨᱟᱣ ᱠᱮᱜᱼᱟ᱾ ᱦᱚᱸ, ᱚᱸᱰᱮ ᱟᱯᱮᱭᱤᱡ ᱰᱨᱟᱭᱵᱷᱟᱨ ᱫᱚ ᱴᱚᱠᱚᱨ ᱞᱮᱫ ᱠᱤᱱᱟᱭ, ᱦᱚᱸ, ᱚᱱᱟ ᱨᱮᱱᱟᱜ ᱨᱟᱹᱜᱤ ᱛᱮ ᱚᱸᱰᱮ ᱫᱟᱞ ᱠᱮᱫᱮᱭᱟ ᱠᱚ, ᱫᱟᱞ ᱜᱚᱡ ᱠᱮᱫᱮᱭᱟ ᱠᱚ᱾ ᱚᱸᱰᱮ ᱫᱷᱟᱹᱵᱤᱡ ᱫᱚ ᱴᱷᱤᱠ ᱜᱮᱭᱟ, ᱠᱟᱨᱚᱱ ᱦᱟᱸᱜ ᱚᱸᱰᱮ ᱫᱚ ᱯᱩᱞᱤᱥ ᱠᱮᱥ ᱦᱩᱭᱩᱜᱼᱟ, ᱪᱮᱫ ᱦᱩᱭᱩᱜᱼᱟ, ᱩᱱᱠᱩ ᱡᱟᱦᱟᱸᱭ ᱠᱚ ᱚᱸᱰᱮ ᱠᱚ ᱥᱟᱢᱤᱞ ᱠᱚ ᱛᱟᱦᱮᱸ ᱠᱟᱱᱟ, ᱩᱱᱠᱩ ᱠᱚ ᱤᱫᱤ ᱠᱚᱣᱟ, ᱟᱨᱮᱥᱴ ᱠᱚᱣᱟ ᱠᱚ᱾ ᱚᱸᱰᱮᱱᱟᱜ ᱠᱮᱥ ᱚᱸᱰᱮ ᱜᱮ ᱡᱩᱫᱤ ᱥᱚᱞᱵᱷ ᱠᱚᱜᱼᱟ, ᱚᱱᱟ ᱫᱚ ᱴᱷᱤᱠ ᱜᱮᱭᱟ᱾ ᱢᱮᱱᱠᱷᱟᱱ ᱱᱩᱠᱩ ᱪᱮᱫ ᱠᱚ ᱪᱤᱠᱟᱹ ᱠᱮᱜᱼᱟ, ᱮᱜᱮᱱᱥᱴ ᱯᱟᱨᱴᱤ, ᱩᱱᱠᱩ ᱠᱚ ᱵᱷᱟᱹᱵᱤ ᱠᱮᱜᱼᱟ ᱱᱩᱠᱩ ᱟᱹᱫᱤᱵᱟᱹᱥᱤ ᱠᱚ ᱦᱮᱡ ᱮᱱ ᱠᱷᱟᱹᱛᱤᱨ ᱟᱵᱚᱭᱤᱡ ᱦᱚᱲ ᱠᱚ ᱜᱚᱡ ᱠᱮᱫᱮᱭᱟ, ᱩᱱᱠᱩ ᱫᱚ ᱫᱟᱞ ᱜᱚᱡ ᱠᱮᱫᱮᱭᱟ ᱠᱚ, ᱩᱱᱠᱩ ᱫᱚ ᱠᱷᱟᱹᱞᱤ ᱨᱟᱜ ᱛᱮᱠᱚ ᱫᱟᱞ ᱜᱚᱡ ᱠᱮᱫᱮᱭᱟ᱾ ᱟᱨᱮ, ᱩᱱᱤ ᱦᱚᱸ ᱚᱱᱠᱟᱭ ᱵᱷᱩᱞ ᱠᱟᱜ ᱠᱷᱟᱹᱛᱤᱨ ᱛᱮ ᱪᱮ ᱩᱱᱠᱤᱱ ᱡᱩᱫᱤ ᱚᱸᱰᱮ ᱥᱯᱚᱴ ᱠᱤᱱ ᱰᱮᱛᱷ ᱠᱚᱜᱼᱟ, ᱪᱮᱫ ᱮᱢ ᱪᱤᱠᱟᱹ ᱠᱮᱭᱟ? ᱩᱱᱠᱤᱱ ᱡᱟᱦᱟᱸᱭ ᱴᱷᱚᱠᱚᱨ ᱠᱮᱫ ᱠᱤᱱᱟ, ᱚᱱᱟ ᱫᱚ ᱴᱷᱤᱠ ᱜᱮᱭᱟ᱾ ᱛᱚ ᱤᱧᱟᱹᱜ ᱤᱱᱥᱴᱟᱱᱴ ᱡᱮᱦᱮᱛᱩ ᱠᱟᱹᱢᱤ ᱦᱩᱭᱱᱟ, ᱚᱱᱟ ᱠᱟᱹᱢᱤ ᱨᱮᱫᱚ ᱦᱟᱸᱜ ᱚᱱᱟ ᱫᱚ ᱩᱱᱟᱹᱜ ᱤᱧ ᱫᱚ ᱵᱷᱩᱞ ᱫᱚ ᱵᱟᱹᱧ ᱥᱟᱵᱟ᱾ ᱨᱟᱹᱜᱤ ᱚᱠᱛᱚ ᱨᱮᱫᱚ ᱠᱚᱱᱴᱨᱳᱞ ᱨᱮ ᱵᱟᱝ ᱛᱟᱦᱮᱱᱟ ᱢᱟᱭᱤᱱᱰ, ᱚᱱᱟ ᱨᱮᱫᱚ ᱵᱷᱩᱞ ᱦᱩᱭᱩᱜ ᱜᱮᱭᱟ᱾ ᱟᱫᱚ ᱵᱷᱩᱞ ᱵᱟᱠᱷᱨᱟ ᱯᱟᱱᱤᱥᱢᱮᱱᱴ ᱢᱮᱱᱟᱜ ᱟᱠᱟᱫᱼᱟ᱾ ᱢᱮᱱᱠᱷᱟᱱ ᱤᱱᱟᱹ ᱯᱚᱨᱮ ᱱᱩᱠᱩ ᱡᱮ ᱡᱟᱦᱟᱸ ᱛᱤᱱᱟᱹᱜ ᱡᱮ ᱟᱠᱚᱨᱮᱱ ᱠᱚᱢᱤᱭᱩᱱᱤᱴᱤ ᱨᱮᱱ ᱚᱰᱚᱠ ᱠᱟᱛᱮ ᱚᱲᱟᱜ ᱫᱩᱣᱟᱹᱨ ᱠᱚ ᱟᱛᱟᱨ ᱠᱮᱜᱼᱟ, ᱱᱚᱣᱟ ᱫᱚ ᱪᱮᱫ ᱢᱟᱱᱮ ᱢᱟᱱᱚᱵᱤᱠᱚᱛᱟ ᱱᱚᱣᱟ ᱫᱚ? ᱱᱚᱣᱟ ᱢᱟ ᱯᱩᱨᱟᱹ ᱵᱟᱰᱟᱭ ᱟᱛᱮᱫ ᱵᱷᱩᱞ ᱯᱮ ᱠᱚᱨᱟᱣ ᱠᱮᱜᱼᱟ᱾ ᱚᱲᱟᱜ ᱠᱚᱠᱚ ᱟᱛᱟᱨ ᱠᱮᱜᱼᱟ, ᱜᱚᱴᱟ ᱜᱟᱹᱰᱤ ᱢᱚᱴᱚᱨ ᱫᱷᱚᱱ ᱥᱚᱢᱯᱚᱛᱤ ᱡᱷᱚᱛᱚ ᱠᱚ ᱟᱛᱟᱨ ᱠᱮᱜᱼᱟ᱾ ᱱᱚᱣᱟ ᱢᱟ ᱟᱹᱰᱤ ᱢᱟᱨᱟᱝ ᱵᱷᱩᱞ ᱠᱟᱱᱟ᱾ ᱛᱚ ᱱᱚᱝᱠᱟᱱ ᱚᱠᱛᱚ ᱨᱮ ᱱᱚᱜᱼᱚᱭ ᱡᱮ ᱟᱥᱟᱢ ᱨᱮᱱ ᱟᱹᱫᱤᱵᱟᱹᱥᱤ ᱠᱚ ᱡᱟᱦᱟᱸ ᱮᱴᱠᱮᱴᱚᱬᱮ ᱨᱮ ᱢᱮᱱᱟᱜ ᱠᱚᱣᱟ, ᱱᱚᱝᱠᱟᱱ ᱚᱠᱛᱚ ᱨᱮ ᱟᱵᱚ ᱵᱷᱟᱨᱚᱛ ᱡᱟᱠᱟᱛ ᱨᱮᱱ ᱟᱹᱫᱤᱵᱟᱹᱥᱤ ᱡᱟᱦᱟᱸ ᱛᱤᱱᱟᱹᱜ ᱜᱮ ᱢᱮᱱᱟᱜ ᱵᱚᱱᱟ, ᱡᱷᱚᱛᱚ ᱦᱚᱲ ᱢᱮᱥᱟ ᱠᱟᱛᱮ ᱩᱱᱠᱩ ᱱᱤᱛᱚᱜ ᱥᱟᱯᱳᱨᱴ ᱫᱚᱨᱠᱟᱨᱚᱜ ᱠᱟᱱᱟ᱾ ᱥᱟᱯᱳᱨᱴ ᱫᱚᱨᱠᱟᱨ, ᱩᱱᱠᱩ ᱜᱚᱲᱚ ᱥᱚᱯᱚᱦᱚᱫ ᱮᱢ ᱫᱚᱨᱠᱟᱨ, ᱥᱟᱯᱳᱨᱴ ᱫᱚᱨᱠᱟᱨ᱾ ᱟᱨ ᱢᱤᱫᱴᱮᱱ ᱠᱟᱛᱷᱟᱧ ᱞᱟᱹᱭᱟ, ᱱᱚᱣᱟ ᱫᱚ ᱦᱟᱸᱜ ᱯᱮ ᱠᱩᱥᱤᱭᱟᱜᱼᱟ ᱥᱮ ᱵᱟᱝᱟ, ᱦᱩᱭ ᱫᱟᱲᱮᱭᱟᱜᱼᱟ ᱤᱧᱟᱹᱜ ᱩᱭᱦᱟᱹᱨ ᱨᱮ ᱚᱱᱟ ᱴᱷᱤᱠ ᱠᱟᱱᱟ, ᱟᱯᱮᱭᱟᱜ ᱩᱭᱦᱟᱹᱨ ᱨᱮ ᱵᱟᱹᱲᱤᱡ ᱦᱩᱭ ᱫᱟᱲᱮᱭᱟᱜᱼᱟ᱾ ᱠᱟᱛᱷᱟ ᱫᱚ ᱦᱩᱭᱩᱜ ᱠᱟᱱᱟ, ᱢᱟᱱᱮ ᱱᱤᱛ ᱡᱟᱦᱟᱸ ᱠᱚᱧ ᱧᱮᱞ ᱠᱮᱜᱼᱟ, ᱡᱟᱦᱟᱸ ᱠᱚᱨᱮ ᱜᱤᱧ ᱧᱮᱞᱮᱜᱼᱟ ᱥᱤᱪᱩᱭᱮᱥᱚᱱ, ᱱᱚᱝᱠᱟᱱ ᱜᱷᱚᱴᱚᱱᱟ ᱜᱷᱚᱴᱟᱜ ᱠᱟᱱᱟ, ᱡᱤᱱᱤᱥ ᱦᱩᱭᱩᱜ ᱠᱟᱱᱟ ᱚᱠᱚᱭ ᱨᱮᱱ ᱠᱚᱢᱤᱭᱩᱱᱤᱴᱤ ᱠᱚ ᱵᱟᱹᱲᱛᱤᱭᱟ ᱩᱱᱠᱩ ᱜᱮᱠᱚ ᱫᱟᱲᱮᱭᱟᱜ ᱠᱟᱱᱟ᱾ ᱛᱟᱨ ᱢᱟᱱᱮ ᱫᱚ ᱟᱥᱟᱢ ᱨᱮ ᱟᱹᱫᱤᱵᱟᱹᱥᱤ ᱦᱚᱲ ᱠᱚ ᱠᱚᱢ ᱜᱮᱭᱟ, ᱵᱟᱠᱚ ᱫᱟᱲᱮᱭᱟᱜ ᱠᱟᱱᱟ, ᱱᱩᱠᱩ ᱠᱚ ᱰᱷᱮᱨᱟ, ᱱᱩᱠᱩ ᱠᱚ ᱫᱟᱲᱮᱭᱟᱜ ᱠᱟᱱᱟ᱾ ᱚᱱᱟ ᱠᱷᱟᱹᱛᱤᱨᱤᱧ ᱞᱟᱹᱭᱮᱜᱼᱟ, ᱥᱚᱨᱠᱟᱨᱟᱜ ᱱᱤᱭᱚᱢ ᱫᱚ ᱡᱟᱦᱟᱸᱭᱮᱱ ᱜᱮ, ᱥᱚᱨᱠᱟᱨᱟᱜ ᱱᱤᱭᱚᱢ ᱫᱚ ᱡᱟᱦᱟᱸᱭᱮᱱ ᱜᱮ, ᱟᱯᱮ ᱛᱤᱱᱟᱹᱜ ᱡᱚᱢᱟᱜ ᱯᱮ ᱧᱟᱢᱮᱜᱼᱟ ᱵᱟᱯᱮ ᱧᱟᱢᱮᱜᱼᱟ ᱚᱱᱟ ᱦᱚᱸ ᱡᱟᱦᱟᱸᱭᱮᱱ ᱜᱮ, ᱢᱮᱱᱠᱷᱟᱱ ᱜᱤᱫᱽᱨᱟᱹ ᱡᱚᱱᱚᱢ ᱫᱚ ᱟᱞᱚᱯᱮ ᱰᱷᱤᱞᱟᱹᱣᱟ᱾ ᱜᱤᱫᱽᱨᱟᱹ ᱡᱚᱱᱚᱢ ᱫᱚ ᱟᱞᱚᱯᱮ ᱰᱷᱤᱞᱟᱹᱣᱟ, ᱪᱮᱫᱟᱜ ᱥᱮ ᱜᱤᱫᱽᱨᱟᱹᱢ ᱡᱚᱱᱚᱢ ᱠᱚᱣᱟ ᱛᱚᱵᱮ ᱛᱚ ᱱᱚᱰᱮ ᱵᱟᱨᱭᱟ ᱯᱮᱭᱟ ᱰᱷᱮᱨᱚᱜ ᱟᱠᱚ, ᱛᱚᱵᱮ ᱛᱚ ᱡᱟᱦᱟᱸ ᱛᱤᱥ ᱛᱟᱯᱟᱢ ᱨᱮᱦᱚᱸ ᱠᱚ ᱫᱟᱲᱮᱭᱟᱜᱼᱟ᱾ ᱟᱨ ᱱᱚᱰᱮ ᱡᱩᱫᱤ ᱟᱢ ᱜᱤᱫᱽᱨᱟᱹ ᱵᱟᱢ ᱡᱚᱱᱚᱢ ᱠᱟᱜ ᱠᱚᱣᱟ, ᱫᱷᱚᱨᱟ ᱡᱳᱜ, ᱢᱟᱱᱮ ᱤᱧ ᱫᱚ ᱡᱟᱦᱟᱸ ᱠᱚᱨᱮ ᱠᱚᱢᱤᱭᱩᱱᱤᱴᱤ ᱠᱚ ᱠᱚᱢᱟ ᱚᱸᱰᱮᱱᱟᱜ ᱠᱮᱥ ᱤᱧ ᱞᱟᱹᱭᱮᱜᱼᱟ᱾ ᱡᱩᱫᱤ ᱟᱵᱚᱨᱮᱱ ᱜᱤᱫᱽᱨᱟᱹ ᱢᱟᱱᱮ ᱯᱮᱭᱟ ᱯᱩᱱᱭᱟ ᱠᱟᱛᱮᱫ ᱵᱚᱱ ᱡᱟᱱᱟᱢ ᱠᱚᱣᱟ, ᱫᱷᱚᱨᱟ ᱡᱳᱜ ᱠᱚᱢᱤᱭᱩᱱᱤᱴᱤ ᱠᱚ ᱰᱷᱮᱨᱚᱜ ᱛᱟᱵᱚᱱᱟ, ᱟᱜᱟᱢ ᱫᱤᱱ ᱨᱮ ᱛᱟᱯᱟᱢ ᱠᱷᱟᱹᱯᱟᱹᱨᱤ ᱨᱮᱠᱚ ᱫᱟᱲᱮᱜᱼᱟ᱾ ᱟᱨ ᱡᱩᱫᱤ ᱵᱟᱨᱭᱟ ᱢᱤᱫᱴᱟᱝ ᱱᱤᱝᱠᱟᱹ ᱜᱮᱢ ᱡᱟᱱᱟᱢ ᱠᱟᱭᱟ, ᱢᱟᱱᱮ ᱱᱟᱞᱦᱟᱢ ᱧᱮᱞᱮᱜᱼᱟ, ᱯᱩᱭᱥᱟᱹ ᱯᱚᱛᱨᱚ ᱵᱟᱹᱱᱩᱜᱼᱟ, ᱡᱚᱢᱟᱜ ᱪᱤᱠᱟᱹᱛᱮᱢ ᱮᱢᱟᱭᱟ? ᱠᱷᱟᱹᱞᱤ ᱱᱟᱥᱮᱱᱟᱜ ᱦᱟᱨᱟᱭ ᱢᱮ, ᱤᱱᱟᱹ ᱯᱚᱨᱮ ᱵᱚᱨᱚᱝ ᱠᱟᱹᱢᱤ ᱠᱟᱛᱮᱫ ᱮ ᱟᱹᱥᱩᱞ ᱦᱚᱪᱚᱱᱟ᱾ ᱱᱤᱛᱟᱜ ᱱᱚᱝᱠᱟᱱ ᱥᱤᱪᱩᱭᱮᱥᱚᱱ ᱥᱮᱴᱮᱨ ᱟᱠᱟᱱᱟ, ᱱᱤᱛᱚᱜ ᱫᱚ ᱚᱠᱚᱭ ᱨᱮᱱ ᱦᱚᱲ ᱠᱚ ᱰᱷᱮᱨᱟ ᱩᱱᱠᱩ ᱜᱮᱠᱚ ᱫᱟᱲᱮᱜ ᱠᱟᱱᱟ᱾ ᱫᱩ ᱵᱚᱨᱚᱝ ᱩᱭᱦᱟᱹᱨ ᱛᱟᱵᱚᱱ ᱯᱮ ᱡᱮ ᱟᱵᱚ ᱵᱚᱱ ᱞᱟᱹᱭᱟ ᱢᱤᱫᱴᱟᱝ ᱜᱮ ᱡᱟᱱᱟᱢ ᱠᱟᱛᱮᱫ ᱩᱱᱤ ᱜᱮ ᱚᱞ ᱯᱟᱲᱦᱟᱣ ᱠᱟᱛᱮᱫ ᱵᱚᱱ ᱦᱚᱲᱮᱭᱟ, ᱪᱮᱫ ᱮ ᱪᱤᱠᱟᱹᱭᱟ? ᱚᱞ ᱯᱟᱲᱦᱟᱣ ᱠᱟᱛᱮᱫ ᱦᱚᱲ ᱜᱚᱫ ᱠᱟᱭᱟᱢ? ᱟᱫᱚ ᱩᱱᱤ ᱮᱠᱞᱟ ᱛᱮᱫᱚ ᱪᱮᱫ ᱮ ᱪᱤᱠᱟᱹᱭᱟ? ᱚᱸᱰᱮ ᱛᱟᱯᱟᱢ ᱨᱮ ᱫᱟᱲᱮᱭᱟᱜᱼᱟ? ᱦᱟᱹᱱᱠᱩ ᱢᱚᱬᱮ ᱦᱚᱲ ᱠᱚ ᱦᱤᱡᱩᱜᱼᱟ, ᱱᱩᱭ ᱮᱠᱞᱟ ᱚᱠᱟᱨᱮ ᱫᱟᱲᱮᱭᱟᱜᱼᱟ? ᱛᱚ ᱚᱱᱮ ᱚᱱᱠᱟ ᱠᱟᱛᱷᱟ᱾ ᱟᱫᱚ ᱚᱠᱟ ᱞᱮᱠᱟ ᱱᱤᱭᱚᱢ ᱠᱚ ᱢᱮᱱᱟᱜ ᱠᱟᱜᱼᱟ ᱟᱥᱟᱢ ᱥᱮᱫᱟᱜ ᱵᱟᱹᱧ ᱵᱟᱰᱟᱭᱟ, ᱢᱮᱱᱠᱷᱟᱱ ᱠᱚᱢᱤᱭᱩᱱᱤᱴᱤ ᱰᱷᱮᱨ ᱵᱟᱠᱷᱨᱟ ᱛᱮᱠᱷᱟᱱ ᱫᱚ ᱢᱟᱱᱮ ᱜᱤᱫᱽᱨᱟᱹ ᱠᱚ ᱡᱟᱱᱟᱢ ᱦᱚᱸ ᱫᱚᱨᱠᱟᱨᱚᱜ ᱠᱟᱱ ᱜᱮᱭᱟ᱾ ᱟᱠᱚᱨᱮᱱ ᱧᱮᱞ ᱠᱚᱯᱮ ᱥᱮ, ᱱᱤᱛᱚᱜ ᱮᱴᱟᱜ ᱟᱵᱚ ᱡᱟᱦᱟᱸ ᱞᱮᱠᱟ ᱮᱴᱟᱜ ᱫᱷᱚᱨᱚᱢ ᱨᱮᱱ ᱦᱚᱲ ᱠᱚ ᱢᱮᱱᱟᱜ ᱠᱟᱜ ᱠᱚᱣᱟ, ᱩᱱᱠᱩ ᱠᱚ ᱱᱤᱛᱚᱜ ᱠᱚᱢᱤᱭᱩᱱᱤᱴᱤ ᱟᱠᱚᱨᱮᱱ ᱠᱚ ᱰᱷᱮᱨᱚᱜ ᱠᱟᱱᱟ, ᱡᱟᱦᱟᱸ ᱠᱷᱟᱹᱛᱤᱨ ᱩᱱᱠᱩ ᱛᱟᱯᱟᱢ ᱨᱮᱠᱚ ᱫᱟᱲᱮᱜ ᱠᱟᱱᱟ᱾ ᱟᱵᱚᱨᱮᱱ ᱠᱚ ᱠᱚᱢ ᱜᱮᱭᱟ, ᱛᱟᱯᱟᱢ ᱨᱮ ᱵᱟᱠᱚ ᱫᱟᱲᱮᱜ ᱠᱟᱱᱟ᱾ ᱛᱚ ᱱᱚᱜᱼᱚ ᱱᱚᱣᱟ ᱠᱟᱛᱷᱟ ᱫᱚ ᱦᱟᱸᱜ ᱛᱤᱱᱟᱹᱜ ᱵᱷᱩᱞ ᱯᱮ ᱵᱩᱡᱷᱟᱹᱣᱟ, ᱛᱤᱱᱟᱹᱜ ᱴᱷᱤᱠ ᱯᱮ ᱵᱩᱡᱷᱟᱹᱣᱟ, ᱵᱟᱹᱧ ᱞᱟᱹᱭ ᱫᱟᱲᱮᱭᱟᱜ ᱠᱟᱱᱟ᱾ ᱤᱧᱟᱹᱜ ᱢᱚᱱᱮᱛᱮ ᱱᱚᱝᱠᱟᱧ ᱵᱷᱟᱹᱵᱤ ᱠᱟᱜᱼᱟ, ᱵᱟᱝᱟ ᱡᱩᱫᱤ ᱜᱤᱫᱽᱨᱟᱹ ᱢᱤᱫᱴᱟᱝ ᱚᱲᱟᱜ ᱨᱮ ᱰᱷᱮᱨ ᱰᱷᱮᱨ ᱠᱚ ᱛᱟᱦᱮᱸ ᱠᱚᱜᱼᱟ, ᱯᱮᱭᱟ ᱯᱩᱱᱭᱟ ᱠᱟᱛᱮᱫ ᱠᱚᱢ ᱥᱮ ᱠᱚᱢ ᱡᱩᱫᱤ ᱠᱚ ᱢᱮᱥᱟ ᱠᱚᱜᱼᱟ, ᱠᱟᱹᱴᱤᱡ ᱠᱚᱢᱤᱭᱩᱱᱤᱴᱤ ᱰᱷᱮᱨ ᱫᱷᱟᱨᱟ ᱵᱩᱡᱷᱟᱹᱣ ᱠᱚᱜᱼᱟ, ᱦᱟᱱᱛᱮ ᱮᱜᱮᱱᱥᱴ ᱯᱟᱨᱴᱤ ᱠᱚ ᱵᱚᱛᱚᱨ ᱧᱚᱜ ᱠᱚᱜᱼᱟ᱾ ᱮᱱᱛᱮ ᱨᱮᱦᱚᱸ ᱡᱟᱦᱟᱸ ᱛᱤᱱᱟᱹᱜ ᱜᱮᱠᱚ ᱡᱩᱢᱤᱫ ᱟᱠᱟᱱᱟ ᱟᱥᱟᱢ ᱨᱮ, ᱡᱟᱦᱟᱸ ᱞᱮᱠᱟ ᱱᱤᱭᱩᱡᱽ ᱠᱚ ᱧᱮᱞᱮᱫ ᱛᱟᱦᱮᱸᱜᱼᱟ, ᱟᱹᱰᱤ ᱜᱟᱱ ᱯᱮ ᱡᱩᱢᱤᱫ ᱟᱠᱟᱱᱟ᱾ ᱫᱷᱚᱢᱠᱟᱱᱤ, ᱢᱟᱱᱮ ᱫᱷᱚᱢᱠᱟᱱᱤ ᱦᱚᱪᱚ ᱟᱠᱟᱱᱟ ᱠᱚ ᱱᱟᱥᱮᱱᱟᱜ, ᱢᱟᱱᱮ ᱦᱟᱱᱠᱩ ᱮᱜᱮᱱᱥᱴ ᱯᱟᱨᱴᱤ ᱠᱟᱹᱴᱤᱡ ᱟᱵᱚᱨᱮᱱ ᱦᱚᱸ ᱡᱩᱢᱤᱫ ᱫᱟᱲᱮ ᱠᱚ ᱫᱮᱠᱷᱟᱣ ᱠᱟᱜᱼᱟ, ᱚᱱᱟ ᱠᱷᱟᱹᱛᱤᱨ ᱩᱱᱠᱩ ᱦᱟᱸᱜ ᱱᱟᱥᱮᱱᱟᱜ ᱠᱚ ᱯᱟᱹᱪᱷᱞᱟᱹ ᱧᱚᱜ ᱟᱠᱟᱱᱟ᱾ ᱟᱨ ᱡᱩᱫᱤ ᱦᱚᱸ ᱟᱜᱟᱢ ᱫᱤᱱ ᱨᱮ ᱚᱱᱠᱟ ᱠᱚ ᱦᱤᱡᱩᱜ ᱠᱟᱱᱟ, ᱛᱟᱯᱟᱢ ᱯᱮ, ᱡᱟᱦᱟᱸ ᱜᱚᱫ ᱟᱠᱟᱱ ᱜᱮ, ᱟᱫᱚ ᱪᱮᱫ ᱵᱚᱱ ᱪᱤᱠᱟᱹᱭᱟ? ᱤᱱᱠᱟᱹ ᱛᱮᱢᱟ ᱚᱲᱟᱜ ᱫᱩᱣᱟᱹᱨ ᱠᱚ ᱟᱫ ᱛᱟᱨᱟᱜ ᱠᱟᱱᱟ᱾ ᱟᱫᱚ ᱪᱮᱫ, ᱟᱫᱚ ᱚᱲᱟᱜ ᱵᱟᱹᱱᱩᱜᱼᱟ, ᱫᱩᱣᱟᱹᱨ ᱵᱟᱹᱱᱩᱜᱼᱟ, ᱟᱨᱦᱚᱸ ᱚᱠᱟ ᱞᱮᱠᱟᱢ ᱪᱷᱚᱲᱟᱜᱼᱟ, ᱜᱮᱨᱮᱱᱴᱤ ᱵᱟᱹᱱᱩᱜᱼᱟ᱾ ᱟᱫᱚ ᱪᱮᱫᱟᱜ ᱟᱫᱚ ᱛᱟᱯᱟᱢ ᱟᱛᱮᱫ ᱵᱟᱢ ᱜᱩᱡᱩᱜᱼᱟ? ᱜᱚᱡ ᱠᱷᱟᱱᱮᱢ ᱜᱩᱡᱩᱜᱼᱟ, ᱢᱤᱫ ᱫᱤᱱ ᱦᱤᱞᱳᱜ ᱜᱚᱡ ᱢᱟ ᱢᱮᱱᱟᱜ ᱜᱮ᱾ ᱛᱟᱯᱟᱢ ᱢᱮ ᱜᱩᱲ ᱜᱩᱲ, ᱡᱟᱦᱟᱸᱭ ᱫᱟᱲᱮᱭᱟᱜ ᱠᱟᱱᱟᱭ ᱧᱮᱞ ᱦᱩᱭᱩᱜᱼᱟ᱾ ᱟᱜ ᱥᱟᱨ ᱠᱚ ᱥᱟᱯᱲᱟᱣ ᱠᱟᱛᱮ ᱫᱚᱦᱚ ᱠᱟᱜ ᱛᱟᱵᱚᱱ ᱯᱮ᱾ ᱟᱜᱟᱢ ᱫᱤᱱ ᱨᱮ ᱟᱹᱰᱤᱜᱟᱱ ᱮᱴᱠᱮᱴᱚᱬᱮ ᱦᱩᱭ ᱨᱮᱱᱟᱜ ᱪᱟᱱᱥ ᱢᱮᱱᱟᱜᱼᱟ᱾ ᱚᱱᱟ ᱠᱷᱟᱹᱛᱤᱨ ᱡᱷᱚᱛᱚ ᱦᱚᱲ ᱴᱷᱮᱱᱤᱧ ᱱᱮᱦᱚᱨᱚᱜᱼᱟ, ᱱᱤᱛᱚᱜ ᱟᱥᱟᱢ ᱨᱮᱱ ᱟᱹᱫᱤᱵᱟᱹᱥᱤ ᱠᱚ ᱠᱟᱹᱴᱤᱡ ᱜᱚᱲᱚ ᱥᱚᱯᱚᱦᱚᱫ ᱫᱚᱨᱠᱟᱨᱚᱜ ᱠᱟᱱᱟ, ᱥᱟᱯᱳᱨᱴ ᱮᱢ ᱫᱚᱨᱠᱟᱨᱚᱜ ᱠᱟᱱᱟ᱾ ᱟᱨ ᱡᱩᱢᱤᱫᱚᱜ ᱛᱟᱵᱚᱱ ᱯᱮ, ᱡᱩᱢᱤᱫ ᱵᱮᱜᱚᱨ ᱪᱮᱫ ᱦᱚᱸ ᱵᱟᱭ ᱥᱚᱢᱵᱷᱚᱵᱼᱟ᱾ ᱡᱩᱢᱤᱫᱚᱜ ᱛᱟᱵᱚᱱ ᱯᱮ᱾ ᱛᱚ ᱴᱷᱤᱠ ᱜᱮᱭᱟ, ᱱᱚᱣᱟ ᱪᱮᱛᱟᱱ ᱨᱮ ᱠᱚᱢᱮᱱᱴ ᱛᱟᱵᱚᱱ ᱯᱮ, ᱚᱠᱟ ᱠᱚ ᱦᱟᱸᱜ ᱴᱷᱤᱠ ᱫᱷᱟᱨᱟᱧ ᱞᱟᱹᱭ ᱠᱟᱜᱼᱟ, ᱚᱠᱟ ᱠᱚ ᱵᱷᱩᱞᱤᱧ ᱞᱟᱹᱭ ᱠᱟᱜᱼᱟ, ᱟᱯᱮᱭᱟᱜ ᱢᱚᱛᱟᱢᱚᱛ ᱵᱟᱰᱟᱭ ᱦᱚᱪᱚᱧ ᱯᱮ ᱱᱚᱣᱟ ᱠᱚᱢᱮᱱᱴ ᱢᱟᱫᱽᱫᱷᱚᱢ ᱛᱮ᱾ ᱱᱚᱣᱟ ᱵᱷᱤᱰᱤᱭᱳ ᱱᱚᱛᱮ ᱨᱤᱧ ᱢᱩᱪᱟᱹᱫ ᱠᱮᱜᱼᱟ᱾ ᱢᱩᱪᱟᱹᱫ ᱨᱮ ᱥᱟᱱᱟᱢ ᱠᱚ ᱜᱚᱰ ᱡᱚᱦᱟᱨ᱾